ᱯᱟᱹᱦᱤᱞ ᱨᱮ ᱡᱚᱦᱟᱨ ᱜᱮ ᱥᱟᱱᱟᱢ ᱠᱚ᱾ ᱵᱤᱥᱱᱩ ᱮᱱᱰ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧ ᱫᱚ ᱤᱧ ᱜᱮ ᱟᱯᱮ ᱥᱟᱶ ᱨᱮ ᱵᱤᱥᱱᱩ, ᱱᱟᱣᱟ ᱵᱞᱚᱜ ᱵᱷᱤᱰᱤᱭᱳ ᱱᱤᱭᱮᱛᱮ᱾ ᱛᱚ ᱵᱟᱲᱟᱭ ᱫᱟᱲᱮᱭᱟᱜ ᱠᱟᱱ ᱜᱮᱭᱟ ᱯᱮ, ᱱᱤᱛᱚᱜ ᱫᱤᱱ ᱫᱚ ᱦᱩᱲᱩ ᱜᱮᱫ ᱫᱤᱱ ᱠᱟᱱᱟ ᱟᱨ ᱟᱞᱮ ᱫᱚ ᱦᱩᱲᱩ ᱜᱮᱫ ᱞᱮ ᱫᱷᱩᱨᱟᱹᱣ ᱠᱟᱱᱟ᱾ ᱟᱨ ᱟᱯᱮ ᱪᱮᱫᱠᱟ ᱦᱩᱲᱩ ᱯᱮ ᱜᱮᱫ ᱮᱫᱟ ᱥᱮ ᱵᱟᱝ, ᱠᱚᱢᱮᱱᱴ ᱨᱮᱯᱮ ᱞᱟᱹᱭ ᱛᱟᱵᱚᱱᱟ, ᱴᱷᱤᱠ ᱜᱮᱭᱟ? ᱛᱚ ᱞᱟᱦᱟ ᱥᱮᱫ ᱧᱮᱞ ᱛᱟᱵᱚᱱ ᱯᱮ ᱛᱮᱦᱮᱧᱟᱜ ᱵᱞᱚᱜ᱾ ᱟᱨᱦᱚᱸ ᱚᱱᱠᱟ ᱤᱧ ᱫᱚ ᱫᱟᱜ ᱤᱫᱤᱧ ᱪᱟᱞᱟᱣ ᱞᱮᱱᱟ᱾ ᱟᱨ ᱱᱚᱝᱠᱟ ᱦᱩᱲᱩ ᱞᱮ ᱜᱮᱫ ᱮᱫᱟ, ᱚᱱᱠᱟ ᱧᱮᱞ ᱫᱟᱲᱮᱭᱟᱜ ᱠᱟᱱᱟ ᱯᱮ᱾ ᱟᱨ ᱟᱯᱮ ᱥᱮᱫ ᱪᱮᱫᱠᱟ ᱦᱩᱲᱩ ᱠᱚ ᱜᱮᱫ ᱮᱫᱟ? ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱥᱚᱠᱟᱞ ᱥᱚᱠᱟᱞ ᱜᱮᱞᱮ ᱫᱷᱩᱨᱟᱹᱣ ᱠᱟᱱᱟ, 10ᱴᱟ ᱵᱟᱡᱟᱣ ᱠᱟᱱᱟ ᱱᱤᱛᱚᱜ ᱫᱚ᱾ ᱟᱨ ᱤᱧ ᱫᱚ ᱱᱚᱝᱠᱟᱧ ᱤᱫᱤᱭᱮᱫᱟ ᱫᱟᱜ, ᱟᱨ ᱦᱩᱲᱩ ᱜᱮᱫ ᱦᱚᱨᱤᱧ ᱩᱫᱩᱜ ᱯᱮᱭᱟ, ᱟᱨ ᱤᱧ ᱦᱚᱧ ᱫᱷᱩᱨᱟᱹᱜᱼᱟ᱾ ᱟᱨ ᱱᱚᱝᱠᱟ ᱦᱩᱲᱩ ᱞᱮ ᱜᱮᱫ ᱮᱫᱟ, ᱟᱨ ᱥᱤᱛᱩᱝ ᱫᱷᱩᱨᱟᱹᱣ ᱠᱟᱱᱟ ᱠᱮᱵᱚᱞ ᱜᱮ, ᱟᱨ ᱫᱟᱜ ᱧᱩ ᱞᱮ ᱫᱷᱩᱨᱟᱹᱣ ᱠᱟᱱᱟ, ᱟᱨ ᱦᱩᱲᱩ ᱫᱚ ᱵᱟᱞᱮ ᱜᱮᱫ ᱠᱟᱜᱼᱟ ᱡᱟᱹᱥᱛᱤ ᱫᱚ, ᱦᱟᱱᱮ ᱧᱮᱞᱚᱜ ᱠᱟᱱᱟ᱾ ᱱᱚᱝᱠᱟ ᱛᱟᱭᱱᱚᱢ ᱥᱮᱫ ᱯᱮ ᱧᱮᱞ ᱫᱟᱲᱮᱭᱟᱜ ᱠᱟᱱᱟ, ᱱᱚᱝᱠᱟ ᱞᱮ ᱜᱮᱫ ᱟᱹᱜᱩ ᱠᱟᱫᱟ᱾ ᱟᱨ ᱠᱟᱹᱢᱤ ᱦᱚᱸ ᱦᱩᱭᱩᱜ ᱠᱟᱱᱟ ᱮᱱᱛᱮᱫ, ᱟᱨ ᱫᱚᱢᱮ ᱥᱤᱛᱩᱝ ᱠᱟᱫᱟᱭ᱾ ᱟᱨ ᱚᱱᱛᱮ ᱨᱮ ᱢᱤᱫᱴᱮᱡ ᱜᱮᱫ ᱯᱟᱹᱴᱤ᱾ ᱚᱠᱟᱭᱮᱱᱟᱢ ᱭᱟ? ᱤᱧ ᱜᱮ ᱵᱟᱹᱧ ᱧᱮᱞ ᱧᱟᱢᱮᱫ ᱢᱮ᱾ ᱴᱷᱤᱠ ᱜᱮᱭᱟ, ᱞᱟᱦᱟ ᱥᱮᱫ ᱧᱮᱞ ᱛᱟᱵᱚᱱ ᱯᱮ, ᱟᱨ ᱜᱚᱴᱟ ᱵᱞᱚᱜ ᱫᱚ ᱵᱟᱝ ᱛᱮᱭᱟᱨᱚᱜ ᱠᱟᱱᱟ, ᱴᱷᱤᱠ ᱜᱮᱭᱟ? ᱛᱚ ᱢᱩᱪᱟᱹᱫ ᱨᱮ ᱵᱞᱚᱜ ᱤᱧ ᱛᱮᱭᱟᱨ ᱛᱚᱨᱟ ᱠᱷᱟᱡ᱾ ᱯᱷᱟᱭᱱᱟᱞᱤ ᱧᱮᱞ ᱫᱟᱲᱮᱭᱟᱹᱧ ᱠᱟᱱᱟ ᱯᱮ, ᱦᱩᱲᱩ ᱜᱮᱫ ᱞᱮ ᱥᱟᱹᱛ ᱠᱟᱫᱟ, ᱟᱨ ᱱᱤᱛᱚᱜ ᱫᱚ ᱚᱲᱟᱜ ᱞᱮ ᱪᱟᱞᱟᱜ ᱠᱟᱱᱟ᱾ ᱧᱮᱞ ᱫᱟᱲᱮᱭᱟᱜ ᱠᱟᱱᱟ ᱯᱮ, ᱦᱚᱸᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱜᱚᱴᱟ ᱦᱩᱲᱩ ᱞᱮ ᱜᱮᱫ ᱪᱟᱵᱟ ᱠᱮᱫᱟ᱾ ᱱᱤᱭᱟᱹ ᱜᱚᱴᱟ ᱯᱮ ᱧᱮᱞ ᱫᱟᱲᱮᱭᱟᱜ ᱠᱟᱱᱟ, ᱯᱩᱨᱟᱹ ᱦᱟᱱᱮ ᱦᱟᱱᱟ ᱢᱩᱪᱟᱹᱫ ᱠᱷᱚᱱ ᱮᱠᱫᱚᱢ᱾ ᱛᱚ ᱥᱮᱭ ᱞᱮ ᱫᱮᱨᱤ ᱠᱟᱱᱟ ᱜᱮᱜᱮᱫ, ᱵᱩᱡᱷᱟᱹᱣ ᱯᱮ ᱧᱟᱢ ᱫᱟᱲᱮᱭᱟᱜ᱾ ᱯᱷᱟᱭᱱᱟᱞᱤ ᱦᱩᱲᱩ ᱜᱮᱫ ᱞᱮ ᱥᱟᱹᱛ ᱠᱮᱫᱟ, ᱟᱨ ᱱᱤᱛᱚᱜ ᱚᱲᱟᱜ ᱞᱮ ᱢᱚᱦᱰᱟᱭᱮᱱᱟ, ᱟᱹᱭᱩᱵ ᱪᱟᱵᱟᱭᱮᱱᱟ᱾ ᱧᱮᱞ ᱫᱟᱲᱮᱭᱟᱞᱤᱧ ᱠᱟᱱᱟ ᱯᱮ, ᱥᱟᱭᱠᱮᱞ ᱛᱮᱞᱤᱧ ᱪᱟᱞᱟᱜ ᱠᱟᱱᱟ ᱟᱹᱞᱤᱧ ᱫᱚ, ᱟᱨ ᱫᱚᱞ ᱨᱤᱱᱤᱡ ᱦᱚᱲ ᱫᱚᱠᱚ ᱞᱟᱦᱟ ᱪᱟᱵᱟᱣ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱠᱷᱚᱡ ᱜᱮ᱾ ᱧᱮᱞ ᱛᱟᱵᱚᱱᱟᱯᱮ, ᱠᱚᱢᱮᱱᱴ ᱛᱟᱵᱚᱱᱟᱯᱮ, ᱟᱯᱮ ᱥᱮᱫ ᱦᱩᱲᱩ ᱜᱮᱫ ᱠᱚ ᱫᱷᱩᱨᱟᱹᱣ ᱠᱟᱱᱟ ᱥᱮ ᱵᱟᱝ, ᱟᱨ ᱠᱚᱢᱮᱱᱴ ᱨᱮᱯᱮ ᱞᱟᱹᱭ ᱛᱟᱵᱚᱱᱟ᱾ और अगर तुम लोगों को ये वीडियो पसंद आई तो यार लाइक मार दो, और नहीं आई तब भी लाइक मार दो, क्योंकि फर्क नहीं पड़ता। सही बता रहा हूँ, फर्क नहीं पड़ता, बस लाइक मार दो। और अगर तुम लोग नए हो तो सब्सक्राइब करो, वो जो लाल वाला बटन है उस पर कुछ भी फेंक के मारो, ये माइक फेंक के मारो, ये कैमरा फेंक के मारो, मैंने उल्टा बोल दिया लेकिन मुझे फर्क नहीं पड़ता है, बस सब्सक्राइब करो मुझे।